ᱤᱧ ᱦᱩᱱᱟᱹᱝ ᱞᱮᱴᱠᱟ ᱠᱷᱚᱱᱟᱜ ᱜᱮ ᱦᱩᱱᱟᱹᱝ ᱮᱠᱟᱰᱮᱢᱤ ᱥᱯᱳᱨᱴᱥ ᱦᱳᱥᱴᱮᱞ ᱠᱚᱨᱮᱧ ᱛᱟᱦᱮᱸ ᱠᱚᱜ ᱠᱷᱟᱱ ᱫᱚ ᱮᱱᱛᱮᱫ ᱤᱧ ᱦᱚᱸ ᱪᱮᱫ ᱠᱚᱪᱚᱧ ᱮᱱᱮᱡ ᱠᱮᱫ ᱜᱮᱭᱟ, ᱢᱚᱱᱮ ᱛᱤᱧ ᱩᱭᱦᱟᱹᱨᱮᱜᱼᱟ ᱱᱤᱛᱚᱜ ᱟᱹᱰᱤ ᱢᱟᱨᱟᱝ ᱢᱟᱨᱟᱝ ᱪᱮᱫ ᱠᱚᱪᱚᱧ ᱮᱱᱮᱡ ᱠᱮᱫᱼᱟ᱾ ᱟᱫᱚ ᱚᱱᱠᱟ ᱟᱹᱭᱩᱨ ᱦᱚᱲ ᱦᱚᱸ ᱵᱟᱠᱚ ᱛᱟᱦᱮᱸ ᱞᱮᱱᱟ, ᱟᱯᱱᱟᱨ ᱢᱟ ᱨᱮᱸᱜᱮᱡ ᱦᱚᱲ ᱚᱠᱚᱭ ᱤᱫᱤ ᱢᱮᱭᱟ᱾ ᱤᱧ ᱢᱟ ᱠᱟᱹᱥᱤ ᱴᱩᱨᱱᱟᱢᱮᱱᱴ, ᱵᱚᱭᱞᱟᱨ ᱴᱩᱨᱱᱟᱢᱮᱱᱴ ᱠᱚ ᱮᱱᱮᱡ ᱵᱟᱲᱟ ᱠᱟᱛᱮᱫ ᱜᱮ ᱱᱟᱦᱟᱜ ᱤᱧ ᱪᱤᱱᱦᱟᱹᱯ ᱟᱠᱟᱱ ᱛᱮ ᱟᱯᱮ ᱫᱤᱥᱚᱢ ᱦᱚᱲ ᱯᱮ ᱵᱟᱲᱟᱭ ᱟᱠᱟᱫᱤᱧᱟ ᱡᱮ ᱤᱧ ᱵᱚᱞᱤᱧ ᱮᱱᱮᱡ ᱠᱟᱱᱟ ᱢᱤᱫᱴᱟᱜ, ᱵᱟᱠᱷᱟᱱ ᱫᱚ ᱤᱧ ᱫᱚ᱾ ᱟᱨ ᱪᱮᱫ ᱞᱮᱠᱟᱛᱮ ᱱᱟᱦᱟᱜ ᱱᱚᱰᱮ ᱮᱠᱟᱰᱮᱢᱤ ᱨᱮᱫᱚ ᱱᱚᱰᱮ ᱫᱚᱵᱤᱱ ᱦᱮᱡ ᱮᱱᱟ? ᱪᱮ ᱢᱟᱲᱟᱝ ᱪᱮᱫ ᱚᱠᱟ ᱥᱯᱳᱨᱴᱥ ᱦᱳᱥᱴᱮᱞ ᱠᱞᱟᱵᱽ ᱠᱚᱨᱮ ᱵᱤᱱ ᱛᱟᱦᱮᱸ ᱞᱮᱱᱟ, ᱢᱚᱛᱞᱚᱵ ᱦᱮᱸ, ᱢᱤᱫᱴᱟᱝ ᱢᱚᱛᱞᱚᱵ ᱯᱷᱮᱰᱮ ᱥᱮᱱᱴᱟᱨ ᱛᱟᱦᱮᱸ ᱠᱟᱱᱟ ᱟᱞᱮ ᱚᱱᱛᱮ ᱜᱷᱟᱴᱳ ᱣᱮᱥᱴ ᱵᱳᱠᱟᱨᱳ ᱧᱩᱛᱩᱢ ᱦᱮᱱᱟᱜᱼᱟ, ᱚᱱᱟ ᱴᱨᱮᱱᱤᱝ ᱥᱮᱱᱴᱟᱨ ᱨᱮᱜᱮᱧ ᱯᱨᱮᱠᱴᱤᱥᱮᱫ ᱛᱟᱦᱮᱱᱟ᱾ ᱟᱪᱪᱷᱟ᱾ ᱟᱨ ᱚᱸᱰᱮ ᱠᱷᱚᱡ ᱜᱮ ᱢᱚᱛᱞᱚᱵ ᱯᱷᱤᱨ ᱟᱪᱟᱱᱚᱠ ᱯᱷᱤᱨ ᱴᱨᱟᱭᱟᱞ ᱩᱰᱩᱠ ᱮᱱᱟ, ᱢᱚᱛᱞᱚᱵ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ ᱚᱜᱚᱥᱴ 15 ᱠᱟᱱᱟ, ᱟᱫᱚ ᱱᱚᱣᱟ ᱚᱜᱚᱥᱴ 15 ᱞᱮᱠᱟᱱ ᱫᱤᱱ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱟᱨ ᱫᱚᱦᱲᱟ ᱥᱟᱹᱜᱩᱱ ᱫᱟᱨᱟᱢ᱾ ᱟᱨ ᱥᱟᱱᱟᱢ ᱵᱚᱭᱦᱟ ᱢᱤᱥᱤ ᱠᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱦᱮᱯᱤ ᱤᱱᱰᱤᱯᱮᱱᱰᱮᱱᱥ ᱰᱮ᱾ ᱟᱨ ᱱᱤᱛᱚᱜ ᱫᱚ ᱱᱟᱦᱟᱜ ᱴᱟᱭᱤᱢ ᱫᱚ 10 ᱵᱟᱡᱮ ᱥᱟᱰᱮ ᱠᱟᱱᱟ, JRD stadium ᱥᱮᱫ ᱞᱮ ᱥᱮᱱ ᱞᱮᱱᱟ ᱛᱟᱦᱮᱸᱫ, ᱟᱫᱚ ᱱᱤᱛᱚᱜ ᱦᱮᱡ ᱦᱩᱭ ᱟᱠᱟᱱᱟ ᱱᱤᱛᱚᱜ TFA football academy ᱱᱚᱣᱟ ᱪᱷᱟᱫᱽ ᱪᱮᱛᱟᱱ ᱥᱮᱫ ᱨᱮ ᱢᱤᱱᱟᱹᱧ ᱛᱟᱵᱚᱱ, ᱵᱷᱤᱰᱤᱭᱳᱧ ᱵᱮᱱᱟᱣᱮᱫ᱾ ᱩᱱᱟᱹᱜ ᱫᱤᱱ ᱦᱩᱭᱩᱜ ᱠᱟᱱᱟ ᱵᱷᱤᱰᱤᱭᱳ ᱦᱚᱸ ᱰᱮᱞᱤ ᱰᱮᱞᱤ ᱵᱟᱹᱧ ᱵᱮᱱᱟᱣ ᱫᱟᱲᱮᱭᱟᱜ ᱠᱟᱱᱟ, ᱟᱫᱚ ᱛᱮᱦᱮᱧ ᱫᱚ ᱥᱚᱢᱚᱭ ᱴᱟᱭᱤᱢ ᱠᱚ ᱧᱟᱢ ᱟᱠᱟᱫ ᱛᱮ ᱵᱷᱤᱰᱤᱭᱳ ᱛᱟᱵᱚᱱᱤᱧ ᱵᱮᱱᱟᱣᱮᱫᱼᱟ᱾ ᱟᱨ TFA ᱨᱮᱢᱟ ᱱᱟᱦᱟᱜ ᱯᱮ ᱵᱟᱲᱟᱭ ᱜᱮᱭᱟ, ᱤᱧ ᱢᱟ ᱰᱩᱨᱟᱱᱰ ᱠᱟᱯ ᱵᱟᱠᱷᱨᱟ ᱨᱤᱧ ᱦᱮᱡ ᱟᱠᱟᱱᱟ ᱛᱟᱵᱚᱱ᱾ ᱰᱩᱨᱟᱱᱰ ᱠᱟᱯ ᱪᱟᱵᱟᱭᱮᱱ ᱠᱷᱟᱱ ᱢᱟ ᱱᱟᱦᱟᱜ ᱚᱲᱟᱜ ᱥᱮᱫ ᱜᱮ ᱱᱟᱦᱟᱜ ᱜᱳᱭᱤᱝ ᱦᱩᱭᱩᱜᱼᱟ ᱛᱟᱵᱚᱱ᱾ ᱟᱫᱚ ᱰᱩᱨᱟᱱᱰ ᱠᱟᱯ ᱮᱱᱮᱡ ᱵᱟᱠᱷᱨᱟ ᱪᱟᱱᱥ ᱢᱟᱧ ᱧᱟᱢ ᱟᱠᱟᱫ, ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ᱾ ᱟᱫᱚ ᱢᱟᱲᱟᱝ ᱢᱮᱪ ᱢᱟ ᱵᱟᱹᱧ ᱮᱱᱮᱡ ᱞᱮᱫᱼᱟ, ᱟᱫᱚ ᱱᱮᱠᱥᱴ ᱢᱮᱪ ᱜᱮ ᱱᱟᱦᱟᱜ ᱮᱱᱮᱡ ᱠᱟᱱᱟ ᱪᱮ ᱱᱟᱦᱟᱜ ᱵᱟᱝ, ᱚᱱᱟ ᱫᱚ ᱵᱷᱤᱰᱤᱭᱳ ᱱᱟᱦᱟᱜ ᱱᱤᱦᱟᱹᱛᱤ ᱜᱮ ᱱᱟᱦᱟᱜ ᱱᱚᱣᱟ ᱪᱮᱱᱮᱞ ᱱᱟᱦᱟᱜ ᱡᱩᱲᱟᱹᱣ ᱛᱟᱦᱮᱱ ᱯᱮ, ᱱᱤᱦᱟᱹᱛᱤ ᱜᱤᱧ ᱵᱟᱲᱟᱭ ᱦᱚᱪᱚ ᱯᱮ ᱮᱱᱮᱡ ᱠᱟᱱᱟ ᱪᱮ ᱱᱟᱦᱟᱜ ᱵᱟᱝ᱾ ᱟᱨ ᱡᱟᱦᱟᱸᱭᱟᱜ ᱛᱷᱨᱩ ᱛᱮ ᱱᱟᱦᱟᱜ, ᱡᱟᱦᱟᱸᱭᱟᱜ ᱢᱟᱫᱽᱫᱷᱚᱢ ᱛᱮ ᱱᱟᱦᱟᱜ ᱱᱚᱣᱟ ᱰᱩᱨᱟᱱᱰ ᱠᱟᱯ ᱮᱱᱮᱡ ᱵᱟᱠᱷᱨᱟ ᱪᱟᱱᱥ ᱤᱧ ᱧᱟᱢ ᱟᱠᱟᱫ, ᱟᱫᱚ ᱩᱱᱤ ᱠᱳᱪ ᱫᱚ ᱢᱟᱲᱟᱝ ᱢᱮᱪ ᱨᱮᱫᱚ ᱵᱟᱭ ᱛᱟᱦᱮᱸ ᱞᱮᱱᱟ, ᱟᱫᱚ ᱦᱚᱞᱟ ᱜᱮ ᱦᱮᱡ ᱟᱠᱟᱱᱟ, ᱟᱫᱚ ᱱᱮᱠᱥᱴ ᱢᱮᱪ ᱨᱮᱫᱚ ᱱᱟᱦᱟᱜ ᱛᱟᱦᱮᱱᱟ᱾ ᱟᱫᱚ ᱩᱱᱤᱭᱟᱜ ᱠᱳᱪᱟᱜ ᱢᱟᱫᱽᱫᱷᱚᱢ ᱛᱮᱜᱮ ᱱᱚᱣᱟ ᱰᱩᱨᱟᱱᱰ ᱠᱟᱯ ᱮᱱᱮᱡ ᱵᱟᱠᱷᱨᱟ ᱪᱟᱱᱥ ᱤᱧ ᱧᱟᱢ ᱟᱠᱟᱫ, ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ᱾ ᱟᱫᱚ ᱮᱱᱮᱡ ᱜᱮ ᱵᱟᱹᱧ ᱮᱱᱮᱡ ᱫᱟᱲᱮᱭᱟᱜ ᱠᱟᱱᱟ, ᱚᱱᱟᱜᱮ ᱫᱩᱠ ᱨᱮᱱᱟᱜ ᱠᱟᱛᱷᱟ᱾ ᱟᱨ ᱟᱹᱰᱤ ᱰᱷᱮᱨ ᱟᱹᱛᱩ ᱴᱚᱞᱟ ᱯᱟᱲᱟ ᱥᱮᱫ ᱠᱷᱚᱱᱟᱜ ᱠᱚ ᱯᱷᱳᱱᱟᱹᱧ ᱠᱟᱱᱟ ᱡᱮ ᱮᱱᱮᱡ ᱠᱟᱱᱟᱢ ᱪᱮ ᱵᱟᱝᱟ, ᱮᱱᱮᱡ ᱧᱚᱜᱽ ᱢᱮ, ᱠᱟᱹᱴᱤᱡ ᱧᱮᱞ ᱧᱚᱜᱟᱞᱮ᱾ ᱟᱫᱚ ᱵᱟᱹᱧ ᱮᱱᱮᱡ ᱫᱟᱲᱮᱭᱟᱜ ᱠᱟᱱᱟ, ᱚᱱᱟᱜᱮ ᱠᱟᱹᱴᱤᱡ ᱫᱩᱠ ᱫᱷᱟᱨᱟ ᱤᱧ ᱦᱚᱸ ᱢᱚᱱᱮ ᱛᱤᱧ ᱵᱩᱡᱷᱟᱹᱣᱮᱫᱼᱟ᱾ ᱟᱫᱚ ᱪᱤᱠᱟᱹᱭᱟᱢ, ᱚᱱᱠᱟ ᱯᱨᱚᱵᱞᱮᱢ ᱦᱮᱡ ᱩᱛᱟᱹᱨ ᱟᱠᱟᱱᱟ, ᱟᱨ ᱚᱱᱟ ᱯᱨᱚᱵᱞᱮᱢ ᱦᱚᱸ ᱢᱟᱱᱮ ᱤᱧ ᱩᱛᱟᱹᱨ ᱜᱤᱧ ᱴᱷᱤᱠᱟᱹ ᱫᱟᱲᱮᱭᱟᱜ ᱠᱟᱱᱟ ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ᱾ ᱟᱫᱚ ᱤᱧ ᱦᱚᱸ ᱵᱟᱹᱧ ᱮᱱᱮᱡ ᱫᱟᱲᱮᱭᱟᱜ ᱠᱟᱱᱟ, ᱟᱯᱮ ᱠᱚᱦᱚᱸ ᱢᱟᱱᱮ ᱟᱹᱲᱤᱥ ᱫᱩᱠ ᱚᱪᱚᱭᱮᱫ ᱯᱮᱭᱟᱹᱧ ᱤᱧ ᱯᱟᱦᱴᱟ ᱥᱮᱫ ᱠᱷᱚᱱᱟᱜ᱾ ᱤᱱᱟᱹᱜᱮ ᱠᱟᱹᱴᱤᱡ ᱤᱧ ᱦᱚᱸ ᱫᱩᱠᱤᱧ ᱵᱩᱡᱷᱟᱹᱣᱮᱫᱼᱟ, ᱢᱚᱱᱮᱨᱮ ᱟᱹᱲᱤᱥ ᱵᱩᱡᱷᱟᱹᱜ ᱠᱟᱱ ᱜᱮᱭᱟ᱾ ᱛᱚ ᱴᱷᱤᱠ ᱜᱮᱭᱟ, ᱱᱮᱠᱥᱴ ᱢᱮᱪ ᱜᱮ ᱱᱟᱦᱟᱜ ᱪᱮᱫ ᱪᱤᱠᱟᱹᱜ ᱠᱟᱱᱟ ᱱᱤᱦᱟᱹᱛᱤᱧ ᱵᱟᱰᱟᱭ ᱦᱚᱪᱚ ᱯᱮᱭᱟ, ᱮᱱᱮᱡ ᱠᱟᱱᱟ ᱪᱮ ᱱᱟᱦᱟᱜ ᱵᱟᱝᱟ᱾ ᱟᱨ ᱱᱚᱜᱼᱚ ᱱᱚᱝᱠᱟ ᱪᱷᱟᱫᱽ ᱪᱮᱛᱟᱱ ᱥᱮᱫ ᱨᱮ ᱛᱟᱵᱚᱱ ᱢᱤᱱᱟᱹᱧᱟ, ᱟᱨ ᱯᱨᱮᱠᱴᱤᱥ ᱵᱟᱲᱟ ᱦᱩᱭᱩᱜ ᱠᱟᱱᱟ, ᱟᱨ ᱨᱮᱥᱴ ᱦᱚᱸ ᱦᱩᱭᱩᱜ ᱠᱟᱱᱟ ᱪᱮ, ᱚᱱᱟ ᱦᱤᱥᱟᱹᱵ ᱛᱮ ᱱᱟᱦᱟᱜ ᱰᱮᱞᱤ ᱰᱮᱞᱤ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱱᱚᱜᱼᱚ ᱱᱚᱝᱠᱟ ᱜᱮ ᱱᱚᱰᱮ TFA ᱨᱮ ᱛᱟᱦᱮᱸ ᱵᱷᱳᱨ ᱢᱟ ᱱᱟᱦᱟᱜ ᱚᱱᱠᱟ ᱰᱮᱞᱤ ᱰᱮᱞᱤ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜᱼᱟ, ᱦᱟᱯᱛᱟ ᱨᱮ ᱢᱤᱫᱴᱟᱜ ᱵᱟᱨᱭᱟ᱾ ᱵᱷᱤᱰᱤᱭᱳ ᱜᱮ ᱱᱟᱦᱟᱜ ᱵᱮᱱᱟᱣ ᱵᱟᱲᱟ ᱠᱟᱛᱮᱫ ᱱᱟᱦᱟᱜ ᱟᱯᱮ ᱠᱚᱧ ᱵᱟᱲᱟᱭ ᱦᱚᱪᱚ ᱯᱮᱭᱟ᱾ ᱱᱚᱝᱠᱟ ᱴᱟᱭᱤᱢ ᱠᱚ ᱵᱟᱭ ᱧᱟᱢᱚᱜ ᱠᱟᱱᱟ ᱪᱮ, ᱠᱟᱹᱢᱤ ᱛᱮᱱᱟᱜ ᱠᱷᱟᱱ ᱫᱚ ᱛᱟᱵᱚᱱ ᱦᱩᱱᱟᱹᱝ ᱜᱚᱴᱟ ᱥᱤᱧ ᱠᱟᱹᱢᱤ ᱨᱮᱦᱚᱸ ᱮᱱᱛᱮᱫ ᱤᱧ ᱠᱟᱹᱢᱤ ᱫᱟᱲᱮᱭᱟᱜᱼᱟ᱾ ᱟᱨ ᱱᱚᱣᱟ ᱵᱚᱞ ᱮᱱᱮᱡ ᱠᱟᱛᱷᱟ ᱪᱮ, ᱵᱚᱞ ᱮᱱᱮᱡ ᱯᱨᱮᱠᱴᱤᱥ ᱟᱢ ᱨᱮᱥᱴ ᱢᱟ ᱱᱤᱦᱟᱹᱛ ᱫᱚᱨᱠᱟᱨ, ᱵᱟᱠᱷᱟᱱ ᱵᱟᱢ ᱮᱱᱮᱡ ᱫᱟᱲᱮᱭᱟᱜᱼᱟ᱾ ᱚᱱᱟ ᱦᱤᱥᱟᱹᱵ ᱛᱮ ᱛᱟᱵᱚᱱ ᱨᱮᱥᱴ ᱵᱟᱲᱟ ᱦᱩᱭᱩᱜ ᱠᱟᱱ ᱛᱮ ᱴᱟᱭᱤᱢ ᱠᱚ ᱵᱟᱭ ᱧᱟᱢᱚᱜ ᱠᱟᱱᱟ, ᱚᱱᱟᱛᱮ ᱰᱮᱞᱤ ᱰᱮᱞᱤ ᱟᱯᱮ ᱠᱚ ᱵᱟᱹᱧ ᱵᱟᱲᱟᱭ ᱦᱚᱪᱚ ᱫᱟᱲᱮᱭᱟᱯᱮ ᱠᱟᱱᱟ᱾ ᱟᱨ TFA ᱨᱮᱫᱚ ᱛᱟᱵᱚᱱ ᱟᱹᱰᱤ, ᱦᱳᱭ, TFA ᱫᱚ ᱟᱹᱰᱤ ᱢᱟᱨᱟᱝ ᱯᱞᱟᱴᱯᱷᱚᱨᱢ ᱠᱟᱱᱟ᱾ ᱟᱨ ᱟᱹᱛᱩ ᱫᱤᱥᱚᱢ ᱴᱚᱞᱟ ᱯᱟᱲᱟ ᱨᱮᱦᱚᱸ ᱟᱹᱰᱤ ᱰᱷᱮᱨ ᱜᱤᱫᱽᱨᱟᱹ ᱠᱚᱦᱚᱸ ᱟᱹᱰᱤ ᱵᱮᱥ ᱠᱚ ᱮᱱᱮᱡ ᱠᱟᱱᱟ᱾ ᱛᱚ ᱱᱚᱣᱟ TFA ᱞᱮᱠᱟᱱ ᱮᱠᱟᱰᱮᱢᱤ ᱵᱟᱠᱷᱟᱱ ᱥᱯᱳᱨᱴᱥ ᱦᱳᱥᱴᱮᱞ ᱠᱚᱨᱮ ᱚᱱᱠᱟ ᱪᱟᱱᱥ ᱠᱚ ᱵᱟᱠᱚ ᱧᱟᱢᱮᱫᱼᱟ, ᱢᱟᱱᱮ ᱩᱫᱩᱜ ᱦᱚᱲ ᱚᱱᱠᱟ ᱵᱟᱹᱪᱩᱜ ᱠᱚᱣᱟ, ᱢᱟᱱᱮ ᱟᱹᱭᱩᱨ ᱦᱚᱲ ᱠᱚ᱾ ᱚᱱᱟ ᱦᱤᱥᱟᱹᱵ ᱛᱮ ᱢᱟᱱᱮ ᱚᱠᱚᱭ ᱢᱮᱱ ᱠᱮᱫ ᱞᱮᱠᱟ ᱵᱩᱨᱩ ᱨᱮᱱᱟᱜ ᱵᱟᱦᱟ ᱵᱩᱨᱩ ᱨᱮᱜᱮ ᱜᱚᱥᱚ ᱜᱤᱰᱤᱜ ᱠᱟᱱᱟ, ᱵᱟᱡᱟᱨ ᱥᱮᱫ ᱜᱮ ᱵᱟᱭ ᱚᱰᱚᱠ ᱫᱟᱲᱮᱭᱟᱜ ᱠᱟᱱᱟ᱾ ᱚᱱᱮ ᱚᱱᱠᱟ ᱟᱹᱛᱩ ᱫᱤᱥᱚᱢ ᱴᱚᱞᱟ ᱯᱟᱲᱟ ᱨᱮᱦᱚᱸ ᱟᱹᱰᱤ ᱰᱷᱮᱨ ᱵᱮᱥ ᱵᱮᱥ ᱯᱞᱮᱭᱟᱨ ᱢᱮᱱᱟᱜ ᱠᱚᱣᱟ, ᱜᱤᱫᱽᱨᱟᱹ ᱢᱮᱱᱟᱜ ᱠᱚᱣᱟ᱾ ᱟᱨ ᱤᱧ ᱦᱚᱸ ᱱᱟᱜ, ᱤᱧ ᱦᱚᱸ ᱦᱟᱲᱟᱢ ᱵᱚᱭᱮᱥ ᱠᱟᱛᱮᱫ ᱜᱮ ᱱᱚᱰᱮᱧ ᱦᱮᱡ ᱟᱠᱟᱱ ᱛᱮ ᱤᱧ ᱦᱚᱸ ᱱᱚᱣᱟ ᱡᱤᱱᱤᱥᱴᱟᱜ ᱤᱧ ᱴᱷᱤᱠᱟᱹ ᱫᱟᱲᱮᱭᱟᱜ ᱠᱟᱱᱟ᱾ ᱤᱧ ᱦᱚᱸ ᱦᱩᱱᱟᱹᱝ ᱞᱮᱴᱠᱟ ᱠᱷᱚᱱᱟᱜ ᱜᱮ ᱦᱩᱱᱟᱹᱝ ᱮᱠᱟᱰᱮᱢᱤ ᱥᱯᱳᱨᱴᱥ ᱦᱳᱥᱴᱮᱞ ᱠᱚᱨᱮᱧ ᱛᱟᱦᱮᱸ ᱠᱚᱜ ᱠᱷᱟᱱ ᱫᱚ ᱮᱱᱛᱮᱫ ᱤᱧ ᱦᱚᱸ ᱪᱮᱫ ᱠᱚᱪᱚᱧ ᱮᱱᱮᱡ ᱠᱮᱫ ᱜᱮᱭᱟ, ᱢᱚᱱᱮ ᱛᱤᱧ ᱩᱭᱦᱟᱹᱨᱮᱫᱼᱟ ᱱᱤᱛᱚᱜ ᱟᱹᱰᱤ ᱢᱟᱨᱟᱝ ᱢᱟᱨᱟᱝ ᱪᱮᱫ ᱠᱚᱪᱚᱧ ᱮᱱᱮᱡ ᱠᱮᱫᱼᱟ᱾ ᱟᱫᱚ ᱚᱱᱠᱟ ᱟᱹᱭᱩᱨ ᱦᱚᱲ ᱦᱚᱸ ᱵᱟᱠᱚ ᱛᱟᱦᱮᱸ ᱞᱮᱱᱟ, ᱟᱯᱱᱟᱨ ᱢᱟ ᱨᱮᱸᱜᱮᱡ ᱦᱚᱲ ᱚᱠᱚᱭ ᱤᱫᱤ ᱢᱮᱭᱟ᱾ ᱤᱧ ᱢᱟ ᱠᱟᱹᱥᱤ ᱴᱩᱨᱱᱟᱢᱮᱱᱴ, ᱵᱚᱭᱞᱚᱨ ᱴᱩᱨᱱᱟᱢᱮᱱᱴ ᱠᱚ ᱮᱱᱮᱡ ᱵᱟᱲᱟ ᱠᱟᱛᱮᱫ ᱜᱮ ᱱᱟᱦᱟᱜ ᱤᱧ ᱪᱤᱱᱦᱟᱹᱯ ᱟᱠᱟᱱ ᱛᱮ ᱟᱯᱮ ᱫᱤᱥᱚᱢ ᱦᱚᱲ ᱯᱮ ᱵᱟᱲᱟᱭ ᱟᱠᱟᱫᱤᱧᱟ ᱡᱮ ᱤᱧ ᱵᱚᱞᱤᱧ ᱮᱱᱮᱡ ᱠᱟᱱᱟ ᱢᱤᱫᱴᱟᱜ᱾ ᱵᱟᱠᱷᱟᱱ ᱫᱚ ᱤᱧ ᱫᱚ ᱢᱟᱱᱮ ᱚᱠᱚᱭ ᱦᱚᱸ ᱚᱱᱠᱟ ᱟᱹᱭᱩᱨ ᱦᱚᱲ ᱠᱚᱫᱚ ᱵᱟᱠᱚ ᱛᱟᱦᱮᱸ ᱞᱮᱱᱟ ᱞᱮᱴᱠᱟ ᱠᱷᱚᱱᱟᱜ ᱫᱚ᱾ ᱟᱨ ᱤᱧ ᱵᱟᱵᱟ ᱦᱚᱸ ᱩᱱᱟᱹᱜ ᱚᱞ ᱯᱟᱲᱦᱟᱣ ᱢᱟ ᱵᱟᱝᱟ, ᱟᱨ ᱚᱠᱚᱭ ᱱᱟᱦᱟᱜ ᱟᱹᱛᱩ ᱴᱚᱞᱟ ᱯᱟᱲᱟ ᱨᱮᱜᱮ ᱡᱟᱦᱟᱸ ᱤᱧ ᱦᱚᱸ ᱵᱟᱹᱧ ᱵᱷᱟᱹᱵᱤ ᱞᱟᱜᱼᱟ, ᱢᱟᱱᱮ ᱱᱚᱝᱠᱟ ᱢᱟᱱᱮ ᱫᱤᱥᱚᱢ ᱦᱚᱲ ᱥᱟᱢᱱᱟ ᱨᱮ ᱤᱧ ᱟᱯᱮ ᱯᱮ ᱵᱟᱰᱟᱭᱤᱧᱟ ᱢᱮᱱᱛᱮ᱾ ᱟᱫᱚ ᱚᱱᱟᱜᱮ ᱠᱤᱪᱷᱤ ᱨᱟᱹᱥᱠᱟᱹ ᱫᱷᱟᱨᱟᱧ ᱵᱩᱡᱷᱟᱹᱣᱮᱫᱼᱟ ᱡᱮ ᱟᱨᱦᱚᱸ ᱵᱮᱥ ᱮᱱᱮᱡ ᱨᱮᱱᱟᱜ ᱤᱧ ᱪᱮᱥᱴᱟᱭᱟ᱾ ᱟᱫᱚ ᱱᱤᱛᱚᱜ ᱢᱟ ᱵᱚᱭᱚᱥ ᱦᱚᱸᱛᱤᱧ ᱤᱭᱟᱹ ᱜᱚᱫ ᱟᱠᱟᱱ ᱫᱚ, ᱯᱚᱞᱚᱢ ᱤᱫᱤ ᱜᱚᱫᱚᱜ ᱠᱟᱱᱟ, 25 ᱯᱞᱟᱥ ᱤᱧ ᱦᱩᱭᱩᱜ ᱠᱟᱱᱟ ᱛᱟᱵᱚᱱ, ᱟᱨ ᱠᱤᱪᱷᱩ ᱫᱤᱱ ᱠᱷᱟᱱ ᱦᱟᱸᱜ 30 ᱤᱧ ᱥᱮᱴᱮᱨ ᱜᱚᱫᱚᱜᱼᱟ᱾ ᱢᱟᱱᱮ ᱟᱫᱷᱟ, ᱢᱟᱱᱮ ᱢᱚᱱᱩᱥᱥᱚ ᱡᱤᱵᱚᱱ, ᱢᱟᱱᱮ ᱦᱚᱲ ᱡᱤᱵᱚᱱ ᱨᱮᱱᱟᱜ ᱟᱫᱷᱟ, ᱢᱟᱱᱮ ᱟᱫᱷᱟ, ᱚᱱᱟ ᱟᱫᱷᱟ ᱵᱷᱮᱞᱤᱰᱤᱴᱤ ᱱᱟᱦᱟᱜ ᱤᱧ ᱥᱮᱴᱮᱨ ᱤᱫᱤ ᱜᱚᱫ ᱟᱠᱟᱱᱟ ᱛᱟᱵᱚᱱ᱾ ᱟᱫᱚ ᱴᱷᱤᱠ ᱜᱮᱭᱟ, ᱤᱧᱟᱹᱜ ᱢᱟ ᱱᱚᱜᱼᱚᱭ ᱱᱚᱝᱠᱟ ᱡᱟᱦᱟᱸ ᱛᱤᱥ ᱜᱤᱫᱽᱨᱟᱹ ᱯᱤᱫᱽᱨᱟᱹ ᱠᱚᱨᱮ ᱦᱚᱸ ᱵᱮᱥ ᱫᱷᱟᱨᱟ ᱵᱚ ᱟᱹᱭᱩᱨ, ᱚᱱᱟ ᱱᱚᱣᱟ ᱥᱤᱠᱠᱷᱤᱛ ᱡᱩᱜᱽ ᱨᱮ ᱠᱤᱪᱷᱩ ᱵᱮᱥ ᱫᱷᱟᱨᱟ ᱵᱚ ᱟᱹᱭᱩᱨ ᱠᱚᱣᱟ ᱟᱨ ᱵᱩᱫᱷᱤ ᱫᱤᱥᱟᱹ ᱦᱚᱨ ᱵᱚ ᱩᱫᱩᱜ ᱠᱚᱣᱟ᱾ ᱪᱮᱫᱟᱜ ᱥᱮ ᱟᱭᱳᱼᱵᱟᱵᱟ ᱢᱟ ᱛᱮᱠᱚ ᱢᱟ ᱡᱟᱦᱟᱸ ᱛᱤᱱᱟᱹᱜ ᱠᱚ ᱤᱧ ᱵᱟᱠᱷᱨᱟ ᱠᱚ ᱠᱚᱨᱟᱣ ᱠᱟᱜᱼᱟ, ᱤᱧ ᱟᱭᱳᱼᱵᱟᱵᱟ ᱛᱮᱠᱚ ᱫᱚ ᱤᱱᱟᱹᱜ ᱜᱮ ᱠᱟᱯᱷᱤ, ᱡᱮ ᱤᱧ ᱵᱟᱹᱧ ᱧᱟᱢ ᱠᱟᱱᱟ ᱡᱮ ᱱᱤᱱᱟᱹᱜ ᱵᱟᱠᱚ ᱠᱚᱨᱟᱣ ᱦᱚᱪᱚ ᱞᱤᱫᱤᱧᱟ, ᱦᱟᱱᱟᱹᱜ ᱵᱟᱠᱚ ᱠᱚᱨᱟᱣ ᱦᱚᱪᱚ ᱞᱤᱫᱤᱧᱟ᱾ ᱤᱧ ᱟᱭᱳᱼᱵᱟᱵᱟ ᱛᱟᱹᱠᱤᱱ ᱡᱟᱦᱟᱸ ᱛᱤᱱᱟᱹᱜ ᱤᱧ ᱥᱟᱯᱳᱨᱴ ᱠᱤᱱ ᱮᱢ ᱟᱠᱟᱫᱤᱧᱟ, ᱤᱧ ᱫᱚ ᱟᱹᱰᱤ ᱠᱩᱥᱤ ᱡᱮ ᱤᱧ ᱡᱟᱦᱟᱱᱟᱜ ᱤᱧ ᱪᱮᱠᱟ ᱠᱟᱛᱮᱫ, ᱢᱟᱱᱮ ᱤᱧ ᱟᱭᱳᱼᱵᱟᱵᱟ ᱛᱟᱹᱠᱤᱱ ᱠᱩᱥᱤ ᱨᱤᱧ ᱫᱚᱦᱚ ᱠᱤᱱᱟ, ᱤᱧᱟᱹᱜ ᱜᱮ ᱱᱚᱣᱟ ᱠᱚᱨᱛᱚᱵᱽᱵᱚ ᱫᱚ ᱛᱤᱧ᱾ ᱛᱚ ᱴᱷᱤᱠ ᱜᱮᱭᱟ, ᱱᱤᱛᱚᱜ ᱤᱧ ᱦᱚᱸ ᱞᱟᱛᱟᱨ ᱥᱮᱫ ᱤᱧ ᱵᱚᱞᱚᱱᱟ ᱛᱟᱵᱚᱱ, ᱟᱨ ᱠᱚᱲᱟ ᱠᱚ ᱛᱤᱱᱟᱹᱜ ᱵᱟᱫ ᱵᱟᱹᱠᱤ ᱠᱚᱲᱟ ᱠᱚ ᱥᱟᱞᱟᱜ ᱤᱧ ᱨᱚᱯᱚᱲ ᱵᱟᱲᱟ ᱦᱚᱪᱚ ᱵᱚᱱᱟ ᱛᱟᱵᱚᱱ᱾ ᱟᱨ ᱱᱚᱜᱼᱚ ᱱᱚᱝᱠᱟ ᱦᱟᱸᱜ TFA ground ᱪᱷᱟᱫᱽ ᱪᱮᱛᱟᱱ ᱥᱮᱫ ᱨᱮᱜᱮ ᱢᱤᱱᱟᱹᱧᱟ ᱛᱟᱵᱚᱱ᱾ ᱢᱤᱫ ᱫᱷᱟᱣ ᱢᱟᱧ ᱫᱮᱠᱷᱟᱣᱟᱫ ᱯᱮᱭᱟ ᱛᱟᱦᱮᱸᱫ ᱪᱷᱟᱫᱽ ᱪᱮᱛᱟᱱ ᱠᱷᱚᱱᱟᱜ TFA, ᱟᱫᱚ ᱱᱤᱛᱚᱜ ᱟᱨ ᱫᱚᱦᱲᱟ ᱛᱟᱵᱚᱱᱤᱧ ᱫᱮᱠᱷᱟᱣ ᱧᱚᱜ ᱟᱯᱮ ᱠᱟᱱᱟ, ᱵᱮᱥ ᱴᱷᱤᱠ ᱧᱮᱞ ᱧᱚᱜ ᱠᱟᱜ ᱯᱮ᱾ ᱟᱨ ᱱᱚᱜᱼᱚ ᱱᱚᱝᱠᱟ ᱦᱟᱸᱜ ᱚᱱᱟ ᱥᱤᱲᱤ ᱛᱮ ᱞᱟᱛᱟᱨ ᱟᱬᱜᱚ ᱦᱩᱭᱩᱜᱼᱟ ᱛᱟᱵᱚᱱ, ᱱᱚᱜᱼᱚ ᱱᱚᱝᱠᱟ ᱥᱤᱲᱤ᱾ ᱱᱩᱠᱩ ᱠᱚᱫᱚ ᱵᱟᱠᱚ ᱵᱩᱡᱷᱟᱹᱣᱟ, ᱢᱟᱱᱮ, ᱦᱤᱱᱫᱤ ᱨᱚᱲ ᱠᱚᱫᱚ᱾ ᱱᱩᱠᱩ ᱫᱚ ᱤᱝᱞᱤᱥ ᱛᱮᱜᱮ, ᱢᱚᱱᱤᱯᱩᱨ ᱨᱮᱱ ᱠᱟᱱᱟ ᱠᱚ ᱱᱩᱠᱩ ᱫᱚ᱾ ᱱᱩᱭ ᱦᱚᱸᱵᱚ ᱠᱩᱞᱤ ᱧᱚᱜᱮᱭᱟ ᱦᱟᱯᱮ ᱠᱟᱹᱴᱤᱡ, ᱪᱮᱫ ᱮ ᱢᱮᱱᱮᱫᱼᱟ᱾ ब्रो, तो और कैसा है? ठीक है ना? हाँ, हिंदी बात तो नहीं आता है ना? थोड़ा थोड़ा। थोड़ा थोड़ा। अच्छा, ठीक है। अभी रेस्ट करेगा? रेस्ट करेगा? अभी रेस्ट। अच्छा, ठीक है। ᱟᱨ ᱡᱟᱹᱯᱤᱫ ᱵᱟᱲᱟ ᱟᱠᱟᱫ ᱠᱚ ᱛᱟᱵᱚᱱ ᱠᱚᱲᱟ ᱠᱚ᱾ ᱟᱨ ᱠᱤᱥᱟᱱ ᱫᱟ ᱫᱚ ᱵᱷᱤᱰᱤᱭᱳ ᱧᱮᱞᱮᱫᱼᱟ, ᱯᱩᱨᱟᱹ ᱯᱷᱤᱞᱢ, ᱞᱟᱵᱷ ᱥᱴᱳᱨᱤ ᱯᱷᱤᱞᱢ᱾ क्या फिल्म देख रहा है ना, इंस्टाग्राम में रील्स? अच्छा, ठीक है, देखो। A few moments later. ᱟᱨ ᱛᱟᱵᱚᱱ ᱱᱤᱛᱚᱜ ᱫᱚ ᱱᱟᱦᱟᱜ 2:30 ᱵᱟᱡᱮ ᱥᱟᱰᱮ ᱠᱟᱱᱟ᱾ ᱟᱨ ᱛᱮᱦᱮᱧ ᱫᱚ ᱱᱟᱦᱟᱜ ᱛᱟᱨᱟᱥᱤᱧ 3 ᱵᱟᱡᱮ ᱠᱷᱚᱱᱟᱜ ᱱᱟᱦᱟᱜ ᱯᱨᱮᱠᱴᱤᱥ ᱫᱚ ᱢᱮᱱᱟᱜᱼᱟ᱾ ᱟᱫᱚ ᱱᱤᱛᱚᱜ 2:30 ᱵᱟᱡᱮ ᱥᱟᱰᱮᱭᱮᱱᱟ, ᱟᱫᱚ ᱯᱩᱨᱟᱹ ᱥᱟᱯᱲᱟᱣ ᱵᱟᱲᱟ, ᱨᱮᱰᱤ ᱵᱟᱲᱟ ᱦᱩᱭᱱᱟ ᱛᱟᱵᱚᱱ᱾ ᱱᱤᱛᱚᱜ ᱫᱚ ᱱᱟᱦᱟᱜ ᱯᱨᱮᱠᱴᱤᱥ ᱵᱟᱲᱟ ᱦᱩᱭᱩᱜᱼᱟ᱾ ᱟᱨ ᱰᱩᱨᱟᱱᱰ ᱠᱚ ᱢᱟ ᱱᱟᱦᱟᱜ ᱛᱟᱵᱚᱱ ᱱᱮᱠᱥᱴ ᱢᱮᱪ ᱢᱟ ᱵᱟᱲᱟᱭ ᱜᱮᱭᱟ ᱯᱮ ᱛᱤᱥ ᱢᱮᱱᱟᱜᱼᱟ ᱢᱮᱱᱛᱮ᱾ ᱟᱨ ᱠᱤᱥᱟᱱ ᱫᱟ ᱦᱚᱸ ᱯᱩᱨᱟᱹ ᱥᱟᱯᱲᱟᱣ ᱵᱟᱲᱟᱜ ᱠᱟᱱᱟᱭ ᱦᱟᱹᱱᱤ ᱛᱟᱨᱟᱝ᱾ ᱟᱨ ᱠᱚᱲᱟ ᱠᱚᱦᱚᱸ ᱱᱤᱛᱚᱜ ᱱᱚᱣᱟ ᱨᱩᱢ ᱨᱮ ᱡᱟᱦᱟᱸ ᱛᱤᱱᱟᱹᱜ ᱢᱮᱱᱟᱜ ᱞᱮᱭᱟ, ᱡᱚᱛᱚ ᱥᱟᱯᱲᱟᱣ ᱵᱟᱲᱟ ᱠᱟᱛᱮᱫ ᱱᱟᱦᱟᱜ ᱞᱮ ᱚᱰᱚᱠ ᱩᱛᱟᱹᱨᱚᱜ ᱞᱟᱹᱜᱤᱫ ᱱᱟᱦᱟᱜ᱾ ᱟᱨ ᱱᱩᱠᱩ ᱱᱟᱦᱟᱜ ᱢᱩᱢᱵᱟᱭ ᱨᱮᱱ ᱠᱚᱲᱟ ᱵᱚ ᱠᱩᱞᱤ ᱧᱚᱜ ᱠᱚᱣᱟ᱾ ᱟᱨ ᱰᱩᱨᱟᱱᱰ ᱠᱟᱯ ᱠᱷᱮᱞ ᱠᱟᱛᱮᱫ ᱢᱟ ᱱᱟᱦᱟᱜ ᱚᱲᱟᱜ ᱠᱚ ᱥᱮᱱᱚᱜᱼᱟ᱾ ब्रो, और डुरंड कप खेलने के बाद तो आप चले जाओगे ना? इधर से ही चले जाओगे कि कोलकाता से? तो अभी तक कुछ डिसाइड किया नहीं है। डिसाइड नहीं है। तो मालूम पड़ेगा, देखते क्या है। अभी दो मैच के बाद समझ जाएगा। अच्छा, और डुरंड कप खेलने के बाद और मिलेंगे कि नहीं? होपफुली मिल जाएगी। ठीक है। ᱟᱨ ᱴᱷᱤᱠ ᱜᱮᱭᱟ, ᱟᱨ ᱢᱤᱫᱴᱟᱝ ᱵᱨᱳ ᱠᱚᱲᱟ ᱵᱚ ᱠᱩᱞᱤ ᱧᱚᱜᱮᱭᱟ ᱠᱟᱹᱴᱤᱡ᱾ ब्रो, और मिलेंगे कि नहीं? डुरांड कप खेलने के बाद मिलेंगे कि नहीं? मिलेंगे ना भाई, क्यों नहीं? मिलेंगे। और अपना शादी में हमको इनवाइट करेंगे कि नहीं? अरे पक्का भाई, पहले आपके शादी में इनवाइट करना। ᱴᱷᱤᱠ, ᱴᱷᱤᱠ ᱜᱮᱭᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱯᱨᱮᱠᱴᱤᱥ ᱵᱟᱲᱟ ᱵᱷᱤᱰᱤᱭᱳ ᱠᱚᱢᱟ ᱱᱟᱦᱟᱜ ᱚᱱᱠᱟ ᱱᱚᱰᱮ ᱢᱟ ᱢᱳᱵᱟᱭᱤᱞ ᱮᱞᱟᱣ ᱵᱟᱹᱪᱩᱜᱼᱟ, ᱚᱱᱠᱟ ᱢᱟ ᱱᱟᱦᱟᱜ ᱯᱨᱮᱠᱴᱤᱥ ᱵᱟᱲᱟ ᱵᱷᱤᱰᱤᱭᱳ ᱠᱚᱦᱚᱸ ᱚᱱᱠᱟ ᱵᱟᱹᱧ ᱫᱮᱠᱷᱟᱣ ᱫᱟᱲᱮᱭᱟᱯᱮᱭᱟ ᱴᱤ ᱮᱯᱷ ᱨᱮᱦᱚᱸ᱾ ᱟᱨ ᱱᱚᱰᱮ ᱢᱟ ᱠᱟᱹᱴᱤᱡ ᱱᱟᱥᱮᱱᱟᱜ ᱰᱤᱥᱤᱯᱞᱤᱱ ᱫᱷᱟᱨᱟ ᱛᱮᱦᱚᱸ ᱛᱟᱦᱮᱸ ᱦᱩᱭᱩᱜ ᱠᱟᱱᱟ᱾ ᱱᱚᱰᱮ ᱡᱩᱫᱤ ᱟᱱᱰᱤᱥᱤᱯᱞᱤᱱᱚᱜ ᱠᱷᱟᱱ ᱢᱟ ᱵᱟᱭ ᱜᱟᱱᱚᱜᱼᱟ᱾ ᱴᱤ ᱮᱯᱷ ᱮᱢ ᱵᱟᱲᱟᱭ ᱜᱮᱭᱟ ᱯᱮ, ᱩᱱᱟᱹᱜ ᱢᱟᱨᱟᱝ ᱯᱷᱩᱴᱵᱚᱞ ᱮᱠᱟᱰᱮᱢᱤ ᱠᱟᱱᱟ, ᱯᱩᱨᱟᱹ ᱱᱚᱣᱟ ᱤᱱᱰᱤᱭᱟ ᱥᱟᱨᱟ ᱢᱟᱱᱮ ᱟᱹᱰᱤ ᱵᱮᱥ ᱮᱠᱟᱰᱮᱢᱤ ᱠᱟᱱᱟ᱾ ᱱᱚᱰᱮ ᱠᱷᱚᱱᱟᱜ ᱫᱚ ᱡᱟᱦᱟᱸᱭ ᱜᱤᱫᱽᱨᱟᱹ ᱜᱮ ᱦᱮᱡ ᱠᱟᱛᱮᱫ ᱢᱟᱱᱮ ᱵᱮᱥ ᱠᱚ ᱮᱱᱮᱡ ᱠᱷᱟᱱ ᱫᱚ ᱢᱟᱱᱮ ᱢᱟᱲᱟᱝ ᱥᱮᱫ ᱥᱮᱱᱚᱜ ᱨᱮᱱᱟᱜ ᱟᱹᱰᱤ ᱞᱚᱜᱚᱱ ᱪᱟᱱᱥ ᱱᱚᱰᱮ ᱫᱚ ᱢᱮᱱᱟᱜᱼᱟ᱾ ᱯᱨᱮᱠᱴᱤᱥ ᱠᱚᱫᱚ ᱱᱟᱦᱟᱜ ᱯᱩᱨᱟᱹ ᱪᱟᱵᱟ ᱜᱚᱫ ᱮᱱᱟ ᱛᱟᱵᱚᱱ᱾ ᱱᱤᱛᱚᱜ 5:15 ᱦᱩᱭᱩᱜ ᱠᱟᱱᱟ, ᱟᱨ 3 ᱵᱟᱡᱮ ᱠᱷᱚᱱᱟᱜ ᱯᱨᱮᱠᱴᱤᱥ ᱫᱚ ᱱᱟᱦᱟᱜ ᱮᱦᱚᱵ ᱞᱟᱜᱼᱟ ᱛᱟᱦᱮᱱ, ᱟᱨ ᱠᱚᱲᱟ ᱠᱚ ᱱᱤᱛᱚᱜ ᱠᱚ ᱯᱷᱨᱮᱥ ᱵᱟᱲᱟᱜ ᱠᱟᱱᱟ᱾ ᱱᱚᱰᱮ ᱱᱟᱦᱟᱜ ᱤᱧ ᱦᱚᱸ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱠᱷᱟᱱᱤᱧ ᱯᱷᱨᱮᱥᱚᱜᱼᱟ᱾ ᱟᱨ ᱱᱩᱭ ᱡᱚᱴᱟᱣ ᱠᱚᱲᱟ ᱫᱚ ᱱᱟᱦᱟᱜ ᱱᱩᱭ ᱠᱳᱞᱠᱟᱛᱟ ᱨᱤᱱᱤᱡ ᱠᱟᱱᱟᱭ, ᱱᱩᱭ TFF ᱯᱨᱚᱛᱷᱚᱢ ᱦᱮᱡ ᱡᱚᱠᱷᱚᱱ ᱯᱷᱟᱥᱴ ᱱᱚᱰᱮᱱᱟᱜ TFF ᱨᱮᱱᱟᱜ ᱵᱞᱚᱜ ᱵᱷᱤᱰᱤᱭᱳ ᱨᱤᱧ ᱫᱮᱠᱷᱟᱣ ᱞᱮᱫᱟ ᱛᱟᱦᱮᱸᱫ᱾ ᱟᱨ ᱵᱨᱳ ᱠᱮᱥᱟ? पूरा ठीक है ना? हाँ, ठीक है। पूरा फिट है? एकदम फिट। पूरा फिट। और TFF में आप भी है, बहुत ही अच्छा है। साथ में बहुत ही अच्छा लगता है प्रैक्टिस करने में साथ में। ठीक है। और कितना दिन इधर रहेगा TFF में? हाँ, 2 साल के लिए। 2 साल के लिए? हाँ, 2 साल के लिए। कितना दिन हो रहा है अभी? अभी 6 महीना लगभग। 6 महीना हो रहा है। और इधर कैसे आना पड़ा, माने ट्रायल हुआ कि हाँ, कैसे? ट्रायल हुआ, ट्रायल में। पहले कौन सा एकेडमी में था? हाँ, हम पहले यूनाइटेड स्पोर्ट्स बेंगलुरु में था। बेंगलोर? हाँ, बेंगलुरु से। अच्छा, ठीक है। अभी तो एज भी कितना हो रहा है तुम्हारा? अभी 18। 18। हाँ, बहुत एज है। और अच्छा से खेलिए अब, और भविष्य में तुम्हारा नाम रोशन करो। आपका संग खेल के बहुत ही अच्छा लगता है। आप भी हम लोग की टीम में आपका नाम बहुत सुने हैं। अच्छा। यहाँ जब से आए ना, साधु मंडी, साधु मंडी सुने हैं, आप हम लोग के साथ खेलते हैं, बहुत ही अच्छा लगता है। अच्छा। ठीक है भैया, thank you. Thank you, thank you. ᱴᱷᱤᱠ ᱜᱮᱭᱟ ᱛᱟᱵᱚᱱ, ᱱᱤᱛᱚᱜ ᱯᱨᱮᱠᱴᱤᱥ ᱠᱚᱢᱟ ᱯᱩᱨᱟᱹ ᱠᱚᱢᱯᱞᱤᱴ ᱟᱠᱟᱱᱟ᱾ ᱟᱫᱚ ᱱᱤᱛᱚᱜ ᱯᱷᱨᱮᱥ ᱵᱟᱲᱟ ᱵᱚᱫᱚᱞ ᱛᱮ ᱱᱟᱦᱟᱜ ᱤᱧ ᱫᱚ ᱱᱟᱥᱮᱱᱟᱜ ᱟᱭᱤᱥ ᱵᱟᱛ ᱤᱧ ᱠᱚᱨᱟᱣ ᱵᱟᱲᱟ ᱧᱚᱜᱟ ᱛᱟᱵᱚᱱ ᱦᱟᱸᱜ᱾ ᱱᱤᱛᱚᱜ ᱞᱟᱛᱟᱨ ᱨᱮ ᱟᱭᱤᱥ ᱵᱟᱛ ᱨᱩᱢ ᱢᱮᱱᱟᱜᱼᱟ ᱦᱟᱸᱜ, ᱚᱸᱰᱮ ᱠᱚᱨᱟᱣ ᱵᱟᱲᱟ ᱧᱚᱜ ᱠᱟᱛᱮ ᱱᱟᱦᱟᱜ ᱤᱧ ᱦᱚᱸ ᱯᱷᱨᱮᱥ ᱵᱟᱲᱟ ᱠᱟᱛᱮ ᱱᱟᱦᱟᱜ ᱟᱨ ᱪᱮᱫ ᱪᱮᱠᱟ ᱨᱮᱱᱟᱜ ᱠᱟᱛᱷᱟ ᱪᱮᱠᱟ ᱦᱩᱭᱩᱜᱼᱟ ᱱᱟᱦᱟᱜ ᱛᱟᱵᱚᱱ᱾ ᱟᱨ ᱯᱩᱨᱟᱹ ᱵᱮᱥ ᱴᱷᱤᱠ ᱛᱟᱵᱚᱱᱤᱧ ᱫᱮᱠᱷᱟᱣ ᱧᱚᱜ ᱠᱟᱜ ᱠᱟᱱᱟ ᱱᱚᱣᱟ TFA ᱠᱚ᱾ ᱟᱨ ᱛᱤᱱᱟᱹᱜ ᱫᱤᱱ ᱵᱟᱠᱷᱨᱟ ᱜᱮ ᱱᱟᱦᱟᱜ ᱤᱧ ᱦᱚᱸ TFA ᱨᱮ ᱱᱟᱦᱟᱜ ᱢᱤᱱᱟᱹᱧᱟ, ᱟᱨ ᱱᱟᱦᱟᱜ ᱵᱟᱹᱧ ᱫᱮᱠᱷᱟᱣ ᱫᱟᱲᱮᱭᱟᱯᱮᱭᱟ ᱛᱟᱵᱚᱱ᱾ ᱚᱱᱟᱛᱮ ᱱᱤᱛᱚᱜ ᱨᱮᱜᱮ ᱡᱟᱦᱟᱸ ᱧᱮᱞ ᱠᱟᱜ ᱯᱮ, ᱡᱟᱦᱟᱸ ᱛᱤᱱᱟᱹᱜ ᱠᱚ ᱵᱟᱯᱮ ᱧᱮᱞ ᱟᱠᱟᱫ ᱠᱷᱟᱱ, ᱟᱨ ᱡᱟᱦᱟᱸᱭ ᱠᱚᱯᱮ ᱧᱮᱞ ᱟᱠᱟᱫ ᱠᱷᱟᱱ ᱢᱟ ᱱᱟᱦᱟᱜ ᱩᱱᱠᱩ ᱠᱚᱢᱟ ᱴᱷᱤᱠ ᱜᱮᱭᱟ᱾ बॉडी थोड़ा दिखाइए आपका, बॉडी, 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 सिक्स पैक। ठीक है। ᱟᱨ ᱱᱚᱜᱼᱚᱭ ᱛᱟᱵᱚᱱ ᱦᱟᱸᱜ ᱟᱭᱤᱥ ᱵᱟᱛᱷ ᱨᱩᱢ ᱫᱚ᱾ ᱟᱨ ᱢᱟᱲᱟᱝ ᱦᱚᱸᱧ ᱫᱮᱠᱷᱟᱣ ᱵᱤᱰᱟᱹᱣ ᱟᱠᱟᱫ ᱯᱮᱜᱮᱭᱟ ᱱᱟᱦᱟᱜ, ᱱᱮᱰᱮ ᱟᱭᱤᱥ ᱢᱟ ᱛᱟᱦᱮᱱᱟ᱾ ᱟᱫᱚ ᱱᱮᱰᱮ ᱠᱷᱚᱱᱟᱜ ᱟᱭᱤᱥ ᱱᱟᱦᱟᱜ ᱚᱰᱚᱠ ᱠᱟᱛᱮᱫ ᱱᱟᱦᱟᱜ ᱱᱤᱛᱚᱜ ᱟᱭᱤᱥ ᱵᱟᱛᱷ ᱤᱧ ᱠᱚᱨᱟᱣ ᱧᱚᱜᱟ ᱛᱟᱵᱚᱱ᱾ ᱟᱨᱮ, ᱯᱩᱨᱟᱹ ᱟᱭᱤᱥ ᱫᱚ ᱯᱩᱨᱟᱹ ᱠᱚᱢ ᱜᱮᱭᱟ ᱛᱟᱵᱚᱱ, ᱵᱟᱭ ᱧᱮᱞ ᱴᱷᱤᱠᱟᱹᱜ ᱠᱟᱱᱟ ᱧᱩᱛ ᱤᱫᱤ ᱛᱮ᱾ ᱱᱚᱜᱼᱚᱭ ᱛᱟᱵᱚᱱ ᱦᱟᱸᱜ ᱟᱭᱤᱥ ᱵᱟᱛᱷ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹ ᱟᱹᱭᱩᱵ ᱜᱚᱫ ᱟᱠᱟᱱᱟ, ᱴᱟᱭᱤᱢ ᱦᱚᱸ ᱥᱟᱰᱮ ᱠᱟᱱᱟ 8:30 ᱵᱟᱡᱮ᱾ ᱟᱨ ᱯᱩᱨᱟᱹ ᱡᱚᱢ ᱵᱟᱲᱟ ᱠᱚᱫᱚ ᱦᱩᱭᱱᱟ, ᱠᱷᱟᱹᱞᱤ ᱱᱤᱛᱚᱜ ᱡᱟᱹᱯᱤᱫ ᱜᱮ ᱱᱟᱦᱟᱜ ᱵᱟᱹᱠᱤ ᱦᱩᱭ ᱟᱠᱟᱱᱟ ᱛᱟᱵᱚᱱ᱾ ᱟᱫᱚ ᱱᱩᱠᱤᱱ ᱵᱟᱨᱭᱟ ᱟᱵᱚ ᱥᱟᱱᱛᱟᱲ ᱵᱟᱹᱵᱩ ᱜᱤᱫᱽᱨᱟᱹ ᱛᱟᱹᱠᱤᱱ ᱠᱟᱱᱟ ᱠᱤᱱ, ᱱᱚᱰᱮ TFA ᱨᱮ ᱢᱮᱱᱟᱜ ᱠᱤᱱᱟ ᱱᱟᱦᱟᱜ ᱛᱟᱵᱚᱱ᱾ ᱟᱨ TFA ᱨᱮᱫᱚ ᱚᱱᱠᱟ ᱫᱚ ᱡᱟᱹᱥᱛᱤ ᱥᱟᱱᱛᱟᱲ ᱫᱚ ᱵᱟᱹᱪᱩᱜ ᱠᱚᱣᱟ, ᱯᱮᱭᱟ ᱠᱚᱲᱟ ᱜᱮ ᱱᱟᱦᱟᱜ ᱥᱟᱱᱛᱟᱲ ᱫᱚ ᱢᱮᱱᱟᱜ ᱠᱚᱣᱟ ᱪᱮ? ᱦᱳᱭ, ᱯᱮᱭᱟ, ᱯᱮᱭᱟ ᱜᱮ᱾ ᱯᱮᱭᱟ ᱯᱩᱱᱭᱟᱹ᱾ ᱟᱨ ᱢᱤᱫ ᱦᱚᱲ ᱢᱮᱱᱟᱭᱟ, ᱩᱱᱤ ᱢᱟ ᱦᱳᱭ, ᱩᱱᱤ ᱫᱚ ᱢᱩᱱᱰᱟ ᱠᱟᱱᱟᱭ᱾ ᱟᱪᱪᱷᱟ, ᱵᱟᱝ, ᱢᱩᱱᱰᱟ ᱫᱚ ᱵᱟᱝ, ᱟᱨ ᱢᱤᱫ ᱦᱚᱲ ᱩᱱᱤ ᱥᱚᱧᱡᱤᱵ᱾ ᱥᱚᱧᱡᱤᱵ᱾ ᱦᱳᱭ, ᱯᱮ ᱦᱚᱲ ᱜᱮ ᱦᱳᱭ, ᱢᱮᱱᱟᱜ ᱯᱮ ᱦᱚᱲ ᱞᱮ ᱢᱮᱱᱟᱜ ᱞᱮᱭᱟ᱾ TFA ᱨᱮᱫᱚ ᱱᱟᱦᱟᱜ ᱛᱟᱵᱚᱱ ᱚᱱᱮ ᱚᱱᱠᱟ ᱯᱮ ᱦᱚᱲ ᱜᱮ ᱱᱟᱦᱟᱜ ᱥᱟᱱᱛᱟᱲ ᱠᱚᱲᱟ ᱫᱚ ᱱᱟᱦᱟᱜ ᱢᱮᱱᱟᱜ ᱠᱚᱣᱟ᱾ ᱟᱫᱚ ᱱᱩᱠᱤᱱ ᱵᱟᱹᱵᱩ ᱜᱤᱫᱽᱨᱟᱹ ᱛᱟᱹᱠᱤᱱ ᱦᱚᱸᱵᱚ ᱠᱩᱞᱤ ᱧᱚᱜ ᱠᱤᱱᱟ᱾ ᱟᱫᱚ ᱵᱚᱭᱚᱥ ᱛᱮᱫᱚ ᱱᱟᱦᱟᱜ ᱟᱹᱰᱤ ᱠᱤᱱ ᱦᱩᱰᱤᱧᱟ ᱪᱮ, ᱚᱱᱟᱛᱮ ᱱᱟᱦᱟᱜ ᱵᱟᱹᱵᱩ ᱢᱮᱱ ᱦᱩᱭᱩᱜ ᱠᱟᱱᱟ᱾ ᱦᱳᱭ᱾ ᱟᱫᱚ ᱟᱢᱟᱜ ᱤᱭᱟᱹ ᱫᱚ, ᱟᱹᱛᱩ ᱠᱚᱫᱚ ᱚᱠᱟᱨᱮ? ᱠᱤᱪᱷᱩ ᱞᱟᱹᱭ ᱧᱚᱜ ᱠᱟᱱᱟ᱾ ᱤᱧᱟᱹᱜ ᱟᱹᱛᱩ ᱫᱚ ᱳᱰᱤᱥᱟ ᱨᱮᱜᱮ ᱢᱮᱱᱟᱜᱼᱟ᱾ ᱳᱰᱤᱥᱟ ᱜᱮ? ᱦᱳᱭ᱾ ᱟᱪᱪᱷᱟ᱾ ᱤᱧᱟᱹᱜ ᱟᱹᱛᱩ ᱫᱚ ᱤᱭᱟᱹ ᱥᱮᱫ, ᱜᱷᱟᱴᱚ ᱥᱮᱫ, ᱜᱷᱟᱴᱚ ᱴᱟᱲ, ᱨᱟᱢᱜᱚᱲ ᱥᱮᱫ᱾ ᱜᱷᱟᱴᱚ, ᱟᱪᱪᱷᱟ᱾ ᱟᱨ ᱛᱷᱟᱱᱟ ᱠᱚᱫᱚ? ᱛᱷᱟᱱᱟ, ᱦᱮᱸ, ᱨᱟᱢᱜᱚᱲ ᱜᱮ᱾ ᱟᱪᱪᱷᱟ᱾ ᱢᱚᱛᱞᱚᱵ ᱛᱷᱟᱱᱟ ᱢᱟᱱᱰᱩ ᱦᱩᱭᱩᱜ ᱠᱟᱱᱟ᱾ ᱟᱪᱪᱷᱟ᱾ ᱟᱨ ᱡᱮᱞᱟ ᱫᱚ ᱨᱟᱢᱜᱚᱲ᱾ ᱨᱟᱢᱜᱚᱲ, ᱟᱪᱪᱷᱟ᱾ ᱡᱷᱟᱲᱠᱷᱚᱸᱰ ᱫᱤᱥᱚᱢ ᱠᱚᱲᱟ ᱠᱟᱱ ᱜᱮᱭᱟᱢ ᱛᱚᱵᱮ? ᱦᱮᱸ, ᱡᱷᱟᱲᱠᱷᱚᱸᱰ ᱨᱮᱜᱮ᱾ ᱟᱪᱪᱷᱟ, ᱱᱩᱭ ᱫᱚ ᱱᱟᱦᱟᱜ ᱳᱰᱤᱥᱟ ᱫᱤᱥᱚᱢ ᱠᱚᱲᱟ ᱵᱟᱝ? ᱦᱳᱭ, ᱟᱫᱚ ᱟᱞᱮ ᱫᱚ ᱱᱚᱰᱮ ᱞᱮ ᱛᱟᱦᱮᱱᱟ ᱥᱳᱱᱟᱨᱤ ᱨᱮ᱾ ᱥᱳᱱᱟᱨᱤ᱾ ᱦᱳᱭ, ᱤᱧ ᱵᱟᱵᱟ, ᱤᱧ ᱟᱭᱳ ᱛᱟᱠᱚ ᱡᱚᱛᱚ ᱱᱚᱰᱮ ᱜᱮᱞᱮ ᱛᱟᱦᱮᱱᱟ᱾ ᱟᱪᱪᱷᱟ, ᱟᱪᱪᱷᱟ᱾ ᱟᱨ ᱪᱮᱫ ᱞᱮᱠᱟᱛᱮ ᱱᱟᱦᱟᱜ ᱱᱚᱰᱮ ᱮᱠᱟᱰᱮᱢᱤ ᱨᱮᱫᱚ ᱱᱚᱰᱮ ᱫᱚᱵᱤᱱ ᱦᱮᱡ ᱮᱱᱟ? ᱪᱮ ᱢᱟᱲᱟᱝ ᱪᱮᱫ ᱚᱠᱟ ᱥᱯᱳᱨᱴᱥ ᱦᱳᱥᱴᱮᱞ ᱠᱞᱟᱵᱽ ᱠᱚᱨᱮ ᱵᱤᱱ ᱛᱟᱦᱮᱸ ᱞᱮᱱᱟ, ᱢᱚᱛᱞᱚᱵ ᱦᱮᱸ, ᱢᱤᱫᱴᱟᱝ ᱢᱚᱛᱞᱚᱵ ᱯᱷᱮᱰᱟ ᱥᱮᱱᱴᱟᱨ ᱛᱟᱦᱮᱸ ᱠᱟᱱᱟ ᱟᱞᱮ ᱚᱱᱛᱮ ᱜᱷᱟᱴᱚ, ᱣᱮᱥᱴ ᱵᱳᱠᱟᱨᱳ ᱧᱩᱛᱩᱢ ᱦᱮᱱᱟᱜᱼᱟ, ᱚᱱᱟ ᱴᱨᱮᱱᱤᱝ ᱥᱮᱱᱴᱟᱨ ᱨᱮᱜᱤᱧ ᱯᱨᱮᱠᱴᱤᱥᱮᱫ ᱛᱟᱦᱮᱱᱟ᱾ ᱟᱪᱪᱷᱟ᱾ ᱟᱨ ᱚᱸᱰᱮ ᱠᱷᱚᱡ ᱜᱮ ᱢᱚᱛᱞᱚᱵ ᱯᱷᱤᱨ ᱟᱪᱟᱱᱚᱠ ᱯᱷᱤᱨ ᱴᱨᱟᱭᱟᱞ ᱩᱰᱩᱠ ᱮᱱᱟ, ᱢᱚᱛᱞᱚᱵ ᱢᱤᱫᱴᱟᱝ ᱯᱷᱮᱰᱟ ᱥᱮᱱᱴᱟᱨ ᱞᱮᱠᱟᱱᱟᱜ ᱢᱮᱪ ᱦᱩᱭᱮᱱ ᱛᱟᱞᱮᱭᱟ᱾ ᱟᱪᱪᱷᱟ᱾ ᱱᱩᱠᱩ ᱟᱜᱮᱱᱥᱴ ᱨᱮᱠᱚ ᱛᱟᱦᱮᱸ ᱠᱟᱱᱟ ᱱᱩᱠᱩ ᱦᱚᱸ᱾ ᱟᱪᱪᱷᱟ᱾ ᱯᱷᱤᱨ ᱫᱷᱟᱱᱵᱟᱫᱽ ᱠᱚ ᱛᱟᱦᱮᱸ ᱠᱟᱱᱟ ᱟᱨ ᱚᱱᱛᱮ ᱱᱟᱣᱟ ᱢᱩᱱᱰᱤ᱾ ᱟᱪᱪᱷᱟ᱾ ᱱᱟᱣᱟ ᱢᱩᱱᱰᱤ ᱟᱨ ᱱᱩᱠᱩ TFA, ᱚᱸᱰᱮ ᱡᱟᱢᱥᱮᱫᱽᱯᱩᱨ ᱡᱩᱱᱤᱭᱟᱨ᱾ ᱛᱚ ᱚᱱᱠᱟ ᱪᱟᱨᱴᱟ ᱴᱤᱢ ᱠᱚ ᱠᱷᱮᱞ ᱠᱮᱫ ᱞᱮᱭᱟ ᱟᱨ ᱚᱱᱟ ᱨᱮᱜᱮ ᱟᱞᱮ ᱞᱮ ᱣᱤᱱᱟᱨ ᱞᱮᱭᱟ᱾ ᱟᱪᱪᱷᱟ, ᱚᱸᱰᱮ ᱠᱷᱚᱱᱟᱜ ᱜᱮ ᱱᱟᱦᱟᱜ ᱥᱤᱞᱮᱠᱥᱚᱱ ᱧᱟᱢ ᱦᱩᱭᱱᱟ᱾ ᱢᱟᱱᱮ ᱥᱤᱞᱮᱠᱥᱚᱱ ᱫᱚ ᱵᱟᱝ, ᱡᱮᱭᱥᱮ ᱠᱤ ᱢᱤᱫᱴᱟᱝ ᱤᱭᱟᱹ ᱞᱮᱠᱟ ᱵᱮᱱᱟᱣ ᱮᱱᱟ, ᱢᱤᱫᱴᱟᱝ ᱴᱨᱟᱭᱟᱞ ᱞᱮᱠᱟ ᱩᱰᱩᱠ ᱮᱱᱟ᱾ ᱥᱟᱨ ᱯᱩᱨᱟᱹ ᱯᱷᱟᱨᱥᱴ ᱴᱟᱭᱤᱢ ᱨᱟᱦᱩᱞ ᱥᱟᱨ ᱮ ᱧᱮᱞ ᱞᱮᱫᱮᱭᱟ᱾ ᱟᱪᱪᱷᱟ, ᱟᱪᱪᱷᱟ᱾ ᱚᱱᱟ ᱫᱚ ᱵᱟᱹᱧ ᱵᱟᱲᱟᱭ ᱛᱟᱦᱮᱱᱟ ᱠᱤ ᱴᱩᱰᱩ ᱠᱟᱱᱟᱭ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ ᱜᱮ᱾ ᱱᱚᱰᱮ TFA ᱨᱮᱢ ᱦᱮᱡ ᱟᱠᱟᱱᱟ ᱟᱨ ᱡᱮᱢᱚᱱ ᱵᱮᱥ ᱠᱷᱮᱞ ᱠᱟᱛᱮᱫ ᱢᱟᱱᱮ ᱢᱟᱲᱟᱝ ᱥᱮᱫ ᱧᱩᱛᱩᱢ ᱫᱚᱦᱚᱭ ᱢᱮ᱾ ᱫᱟᱥ, ᱟᱨ ᱟᱢᱟᱜ ᱧᱩᱛᱩᱢ ᱢᱟ ᱪᱮᱫ ᱟᱨ ᱫᱚ ᱦᱟᱸᱜ? ᱤᱧᱟᱹᱜ ᱫᱚ ᱵᱤᱠᱨᱚᱢ ᱢᱟᱨᱰᱤ᱾ ᱵᱤᱠᱨᱚᱢ ᱢᱟᱨᱰᱤ, ᱟᱵᱚ ᱜᱩᱥᱴᱤ ᱜᱮ ᱵᱟᱝ? ᱦᱳᱭ᱾ ᱟᱪᱪᱷᱟ, ᱟᱢ ᱢᱟ ᱦᱟᱸᱜ ᱳᱰᱤᱥᱟ ᱫᱤᱥᱚᱢ ᱠᱚᱲᱟ ᱠᱟᱱᱟ᱾ ᱟᱨ ᱪᱮᱫ ᱞᱮᱠᱟᱛᱮ TFA ᱨᱮ ᱦᱮᱡ ᱦᱩᱭᱱᱟ ᱦᱟᱸᱜ? ᱤᱧ ᱫᱚ ᱢᱟᱲᱟᱝ ᱛᱮ ᱦᱟᱸᱜ ᱴᱨᱟᱭᱟᱞ ᱠᱚ ᱚᱠᱟᱨᱮ ᱦᱩᱭᱱᱟ ᱟᱨ ᱪᱮᱫ ᱞᱮᱠᱟᱛᱮᱢ ᱦᱮᱡ ᱮᱱᱟ? ᱦᱳᱭ, ᱱᱚᱰᱮ ᱢᱟᱲᱟᱝ ᱫᱤᱱ ᱯᱷᱤᱴᱱᱮᱥ ᱥᱮᱱᱴᱟᱨ ᱤᱧ ᱛᱟᱦᱮᱸ ᱞᱮᱱᱟ᱾ ᱟᱪᱪᱷᱟ᱾ ᱟᱨ ᱱᱚᱰᱮ ᱫᱚ ᱦᱟᱸᱜ ᱢᱟᱲᱟᱝ ᱢᱮᱪ ᱞᱮ ᱠᱷᱮᱞᱟ ᱛᱟᱦᱮᱸᱫ ᱡᱮ ᱤᱭᱟᱹ ᱥᱟᱞᱟᱜ, ᱱᱚᱣᱟ TFA ᱥᱟᱞᱟᱜ᱾ ᱟᱪᱪᱷᱟ᱾ ᱱᱚᱰᱮ ᱢᱮᱪ ᱞᱮ ᱠᱷᱮᱞᱮᱫ ᱛᱟᱦᱮᱸᱫ, ᱟᱫᱚ ᱚᱸᱰᱮ ᱠᱚ ᱧᱮᱞ ᱠᱤᱫᱤᱧᱟ ᱛᱟᱦᱮᱸᱫ, ᱰᱤᱯᱷᱮᱱᱥ ᱛᱚ ᱰᱤᱯᱷᱮᱱᱥ ᱤᱧ ᱠᱷᱮᱞᱟ ᱛᱟᱦᱮᱸᱫ᱾ ᱟᱪᱪᱷᱟ᱾ ᱟᱫᱚ ᱤᱭᱟᱹ ᱠᱤᱫᱤᱧᱟ ᱠᱚ, ᱢᱤᱛᱟᱹᱧ ᱠᱟᱱᱟ, "ᱯᱨᱮᱠᱴᱤᱥ ᱨᱮ ᱦᱤᱡᱩᱜ ᱢᱮ᱾" ᱛᱚ ᱚᱱᱠᱟ ᱜᱮ ᱦᱮᱡ ᱥᱮᱱ ᱵᱟᱲᱟᱭᱮᱱᱟᱹᱧ᱾ ᱛᱤᱱᱟᱹᱜ, 4-5 ᱢᱟᱹᱦᱱᱟᱹ ᱜᱟᱱ᱾ ᱟᱪᱪᱷᱟ᱾ ᱯᱷᱤᱨ ᱟᱨᱦᱚᱸᱧ ᱨᱩᱣᱟᱹᱲ ᱮᱱᱟ ᱤᱧᱟᱹᱜ ᱯᱷᱤᱰᱟᱨ ᱥᱮᱱᱴᱟᱨ ᱨᱮ᱾ ᱟᱪᱪᱷᱟ᱾ ᱟᱨ 1 ᱢᱟᱹᱦᱱᱟᱹ 2 ᱢᱟᱹᱦᱱᱟᱹ ᱵᱟᱫ ᱟᱨᱦᱚᱸ ᱱᱚᱰᱮ ᱴᱨᱟᱭᱟᱞ ᱦᱩᱭᱱᱟ᱾ ᱟᱪᱪᱷᱟ᱾ ᱛᱚ ᱮᱢ ᱠᱮᱜ ᱟᱹᱧ ᱰᱤᱯᱷᱮᱱᱰᱟᱨ ᱨᱮ᱾ ᱟᱪᱪᱷᱟ᱾ ᱛᱚ ᱚᱱᱟᱛᱤᱧ ᱦᱩᱭᱱᱟ᱾ ᱤᱧᱟᱹᱜ ᱫᱚ ᱥᱚᱵᱥᱮ ᱯᱷᱟᱨᱥᱴ ᱯᱚᱡᱤᱥᱚᱱ ᱫᱚ ᱤᱧᱟᱹᱜ ᱫᱚ ᱤᱭᱟᱹ ᱛᱟᱦᱮᱸ ᱞᱮᱱᱟ, ᱥᱴᱨᱟᱭᱠᱟᱨ ᱛᱟᱦᱮᱸ ᱞᱮᱱᱟ᱾ ᱥᱴᱨᱟᱭᱠᱟᱨ᱾ ᱮᱱᱠᱷᱟᱱ ᱱᱤᱛᱚᱜ ᱫᱚ ᱚᱠᱟ ᱯᱚᱡᱤᱥᱚᱱ ᱨᱮ ᱮᱱᱮᱡ ᱠᱟᱱᱟ? ᱟᱫᱚ ᱱᱤᱛᱚᱜ ᱫᱚ ᱰᱤᱯᱷᱮᱱᱥ ᱨᱮ ᱠᱷᱮᱞ ᱦᱩᱭᱩᱜ ᱠᱟᱱᱟ᱾ ᱰᱤᱯᱷᱮᱱᱥ ᱠᱷᱮᱞ ᱦᱩᱭᱩᱜ ᱠᱟᱱᱟ᱾ ᱟᱨ ᱟᱢ ᱫᱚ? ᱦᱮᱸ, ᱤᱧᱟᱹᱜ ᱧᱩᱛᱩᱢ ᱫᱚ ᱠᱨᱤᱥᱱᱟ ᱴᱩᱰᱩ᱾ ᱟᱨ ᱤᱧᱟᱹᱜ ᱯᱚᱡᱤᱥᱚᱱ, ᱚᱠᱟ ᱯᱚᱡᱤᱥᱚᱱ ᱨᱮ? ᱯᱚᱡᱤᱥᱚᱱ ᱫᱚ ᱤᱧᱟᱹᱜ ᱫᱚ ᱞᱮᱯᱷᱴ ᱣᱤᱝ ᱠᱟᱱᱟ ᱟᱨ ᱟᱴᱮᱠᱤᱝ ᱢᱤᱰ ᱨᱮ ᱠᱷᱮᱞᱟ, ᱵᱟᱨᱭᱟ ᱯᱚᱡᱤᱥᱚᱱ ᱠᱚ ᱠᱷᱮᱞᱟ᱾ ᱟᱪᱪᱷᱟ, ᱟᱪᱪᱷᱟ᱾ ᱟᱨ ᱵᱚᱭᱮᱥ ᱫᱚ ᱱᱟᱦᱟᱜ ᱛᱟᱵᱤᱱ ᱟᱹᱵᱤᱱ ᱛᱤᱱᱟᱹᱜ? ᱟᱹᱞᱤᱧᱟᱜ ᱵᱚᱭᱮᱥ ᱫᱚ ᱱᱟᱦᱟᱜ ᱱᱤᱛᱚᱜ ᱫᱚ ᱦᱩᱭᱩᱜ ᱠᱟᱱᱟ 15-16 ᱥᱮᱫ ᱜᱮ᱾ ᱟᱪᱪᱷᱟ᱾ ᱦᱮᱸ, ᱢᱟᱱᱮ 16 ᱫᱤᱱ ᱪᱟᱞᱟᱜ ᱠᱟᱱᱟ᱾ ᱮᱱᱠᱷᱟᱱ ᱛᱤᱱᱟᱹᱜ ᱵᱚᱪᱷᱚᱨ ᱱᱟᱦᱟᱜ ᱱᱚᱰᱮ ᱟᱨ ᱵᱤᱱ ᱛᱟᱦᱮᱱᱟ ᱱᱚᱰᱮ TFA ᱨᱮ? ᱟᱹᱵᱷᱤ ᱟᱨ ᱯᱮᱭᱟ᱾ ᱟᱨ 3 ᱥᱟᱞ᱾ 3 ᱥᱟᱞ, ᱟᱪᱪᱷᱟ᱾ ᱴᱷᱤᱠ ᱜᱮᱭᱟ, ᱟᱹᱰᱤ ᱵᱮᱥ ᱮᱱᱮᱡ ᱵᱤᱱ, TFA ᱢᱟ ᱟᱹᱰᱤ ᱢᱟᱨᱟᱝ ᱯᱞᱟᱴᱯᱷᱚᱨᱢ ᱠᱟᱱᱟ᱾ ᱦᱳᱭ᱾ ᱵᱮᱥ ᱠᱷᱮᱞ ᱠᱟᱛᱮ ᱢᱟᱲᱟᱝ ᱥᱮᱫ ᱥᱮᱱᱚᱜ ᱵᱤᱱ, ᱤᱧ ᱯᱟᱦᱴᱟ ᱥᱮᱫ ᱠᱷᱚᱱ ᱚᱱᱟᱜᱮ ᱟᱨᱫᱟᱥ᱾ ᱦᱮᱸ᱾ ᱟᱨ ᱟᱞᱮ ᱢᱟ ᱱᱟᱦᱟᱜ ᱚᱱᱮ ᱚᱱᱠᱟ ᱰᱩᱨᱟᱱᱰ ᱠᱚ ᱵᱟᱠᱷᱨᱟ ᱜᱮ ᱱᱟᱦᱟᱜ ᱦᱮᱡ ᱟᱠᱟᱱᱟ, ᱟᱨ ᱠᱤᱪᱷᱩ ᱫᱤᱱ ᱠᱷᱟᱱ ᱜᱮ ᱱᱟᱦᱟᱜ ᱞᱮ ᱩᱴᱷᱟᱹᱣᱟ, ᱵᱟᱹᱜᱤ ᱜᱤᱰᱤ ᱦᱩᱭᱩᱜᱼᱟ ᱱᱟᱦᱟᱜ᱾ ᱟᱫᱚ ᱟᱹᱰᱤ ᱱᱟᱯᱟᱭ ᱵᱩᱡᱷᱟᱹᱣᱮᱱᱟ ᱟᱨ ᱱᱚᱰᱮ ᱟᱹᱵᱤᱱ ᱥᱟᱞᱟᱜ ᱧᱟᱯᱟᱢ ᱠᱟᱛᱮ TFA ᱨᱮ᱾ ᱛᱚ ᱴᱷᱤᱠ ᱜᱮᱭᱟ, ᱵᱮᱥ ᱮᱱᱮᱡ ᱵᱤᱱ, ᱤᱧ ᱯᱟᱦᱴᱟ ᱥᱮᱫ ᱠᱷᱚᱱᱟᱜ ᱤᱱᱟᱹᱜᱮ ᱟᱨᱫᱟᱥ᱾ ᱢᱟ ᱛᱚᱵᱮ᱾ ᱴᱷᱤᱠ ᱜᱮᱭᱟ ᱛᱟᱵᱚᱱ, ᱱᱤᱛᱚᱜ ᱫᱚ ᱟᱹᱭᱩᱵ ᱦᱚᱸ ᱟᱹᱭᱩᱵ ᱜᱚᱫ ᱟᱠᱟᱱᱟ, ᱱᱤᱛᱚᱜ ᱡᱟᱹᱯᱤᱫ ᱡᱚᱢ ᱜᱮ ᱱᱟᱦᱟᱜ ᱵᱟᱹᱠᱤ ᱢᱮᱱᱟᱜᱼᱟ, ᱡᱚᱢ ᱵᱟᱲᱟ ᱠᱚᱢᱟ ᱦᱩᱭᱱᱟ᱾ ᱟᱨ ᱚᱱᱮ ᱚᱱᱠᱟ ᱱᱟᱦᱟᱜ ᱤᱧ ᱢᱟ TFA ᱨᱮᱜᱮ ᱢᱤᱱᱟᱹᱧᱟ ᱱᱤᱛᱚᱜ ᱢᱟ, ᱟᱨ ᱰᱩᱨᱟᱱᱰ ᱠᱟᱯ ᱠᱷᱟᱹᱛᱤᱨ ᱜᱮ ᱱᱟᱦᱟᱜ ᱤᱧ ᱢᱟ ᱦᱮᱡ ᱟᱠᱟᱱᱟᱹᱧ᱾ ᱰᱩᱨᱟᱱᱰ ᱠᱟᱯ ᱪᱟᱵᱟ ᱞᱮᱱᱠᱷᱟᱱ ᱢᱟ ᱚᱲᱟᱜ ᱥᱮᱫ ᱜᱮ ᱜᱳᱭᱤᱝ ᱦᱩᱭᱩᱜᱼᱟ᱾ ᱟᱨ ᱱᱚᱰᱮ TFA ᱨᱮ ᱛᱟᱦᱮᱸ ᱠᱟᱛᱮ ᱱᱩᱠᱩ ᱜᱤᱫᱽᱨᱟᱹ, ᱡᱚᱴᱟᱣ ᱠᱚᱲᱟ ᱜᱤᱫᱽᱨᱟᱹ ᱠᱚ ᱥᱟᱞᱟᱜ ᱦᱚᱸ ᱯᱩᱨᱟᱹ ᱪᱤᱱᱦᱟᱹᱯ ᱟᱹᱰᱤ ᱯᱚᱨᱤᱪᱚᱭ ᱦᱩᱭᱱᱟ ᱛᱟᱵᱚᱱ᱾ ᱟᱨ ᱟᱹᱰᱤ ᱨᱟᱹᱥᱠᱟᱹ ᱜᱮ, ᱟᱹᱰᱤ ᱢᱟᱱ ᱥᱚᱢᱢᱟᱱ ᱦᱚᱸᱠᱚ ᱮᱢᱟᱫᱤᱧᱟ, ᱟᱹᱰᱤ ᱠᱩᱥᱤᱧ ᱵᱩᱡᱷᱟᱹᱣᱮᱫᱼᱟ ᱛᱟᱵᱚᱱ᱾ ᱟᱨ ᱰᱩᱨᱟᱱᱰ ᱠᱟᱯ ᱮᱱᱮᱡ ᱠᱟᱛᱮ ᱢᱟ ᱵᱟᱹᱧ ᱮᱱᱮᱡ ᱟᱠᱟᱫ ᱛᱟᱵᱚᱱ, ᱟᱫᱚ ᱱᱮᱠᱥᱴ ᱢᱮᱪ ᱢᱟ ᱱᱟᱦᱟᱜ ᱮᱱᱮᱡ ᱞᱟᱹᱜᱤᱫ ᱤᱧ ᱪᱮᱥᱴᱟᱭᱟ᱾ ᱟᱫᱚ ᱪᱮᱫ ᱪᱮᱠᱟᱜ ᱠᱟᱱᱟ, ᱮᱱᱮᱡ ᱠᱟᱹᱱᱟᱹᱧ ᱪᱮ ᱵᱟᱝ, ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱱᱤᱭᱟᱹᱛᱮ ᱟᱯᱮ ᱠᱚᱧ ᱵᱟᱰᱟᱭ ᱦᱚᱪᱚ ᱯᱮᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱦᱚᱸ ᱡᱟᱹᱥᱛᱤ ᱞᱚᱢᱵᱟᱜ ᱠᱟᱱᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮᱵᱚ ᱢᱩᱪᱟᱹᱫ ᱠᱟᱜᱼᱟ᱾ ᱟᱨᱦᱚᱸ ᱱᱮᱠᱥᱴ ᱵᱷᱤᱰᱤᱭᱳ ᱠᱚᱨᱮ ᱱᱟᱦᱟᱜ ᱵᱚ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾